ᱮᱠᱞᱟ᱾ ᱦᱳᱭ ᱵᱚᱭᱦᱟ, ᱤᱧ ᱫᱚ ᱮᱠᱞᱟ ᱛᱟᱦᱮᱱ ᱨᱮᱱᱟᱜ ᱠᱟᱛᱷᱟ ᱜᱤᱧ ᱢᱮᱛᱟᱢ ᱠᱟᱱᱟ᱾ ᱡᱮ ᱦᱤᱞᱳᱜ ᱯᱟᱲᱦᱟᱜ ᱮᱢ ᱫᱩᱲᱩᱵ ᱞᱮᱱᱟ, ᱮᱱ ᱦᱤᱞᱳᱜ ᱠᱤ ᱟᱢᱟᱜ ᱯᱟᱲᱦᱟᱣ ᱡᱟᱦᱟᱸᱭ ᱠᱚ ᱜᱚᱲᱚᱣᱟᱜ ᱢᱮ ᱛᱟᱦᱮᱸᱫ ᱥᱮ ᱚᱞ ᱚᱠᱛᱚ ᱟᱢ ᱠᱚ ᱚᱞ ᱜᱚᱲᱚᱣᱟᱜ ᱢᱮ ᱛᱟᱦᱮᱸᱫ? ᱛᱮᱦᱮᱧ ᱮᱠᱡᱟᱢ ᱦᱚᱸ ᱟᱢ ᱮᱠᱞᱟ ᱛᱮᱜᱮᱢ ᱯᱟᱥ ᱟᱠᱟᱜᱼᱟ᱾ ᱛᱚᱵᱮ ᱮᱠᱞᱟ ᱢᱤᱫ ᱜᱷᱟᱹᱲᱤᱡ ᱛᱟᱦᱮᱱ ᱢᱮᱥᱮ᱾ ᱤᱧ ᱫᱚ ᱱᱚᱣᱟ ᱠᱟᱛᱷᱟᱧ ᱢᱮᱢᱮᱱ ᱠᱟᱱᱟ, ᱮᱴᱟᱜ ᱦᱚᱲ ᱛᱚ ᱥᱟᱨᱟ ᱜᱷᱟᱹᱲᱤᱡ ᱚᱠᱛᱚᱢ ᱮᱢ ᱟᱠᱟᱫ ᱠᱚᱣᱟ, ᱢᱮᱱᱠᱷᱟᱱ ᱟᱢ ᱟᱢᱛᱮ ᱢᱤᱫ ᱜᱷᱟᱹᱲᱤᱡ ᱚᱠᱛᱚ ᱮᱢ ᱠᱟᱛᱮ ᱧᱮᱞ ᱢᱮ᱾ ᱟᱢ ᱟᱢᱛᱮ ᱢᱤᱫ ᱜᱷᱟᱹᱲᱤᱡ ᱚᱠᱛᱚ ᱩᱰᱩᱠ ᱡᱚᱝ ᱢᱮ ᱟᱢ ᱥᱟᱞᱟᱜ ᱨᱚᱯᱚᱲ ᱧᱟᱯᱟᱢ ᱞᱟᱹᱜᱤᱫ᱾ ᱱᱚᱣᱟ ᱫᱷᱟᱹᱨᱛᱤ ᱨᱮ ᱵᱟᱹᱲᱤᱡ ᱦᱚᱨ ᱛᱮ ᱛᱟᱲᱟᱢ ᱞᱟᱹᱜᱤᱫ ᱮᱴᱟᱜ ᱦᱚᱲ ᱫᱚ ᱵᱟᱢ ᱧᱟᱢ ᱠᱚᱣᱟ᱾ ᱟᱢ ᱮᱠᱞᱟ ᱜᱮ ᱛᱟᱲᱟᱢ ᱦᱩᱭᱟᱢᱟ᱾ ᱚᱱᱟ ᱵᱟᱹᱲᱤᱡ ᱰᱟᱦᱟᱨ ᱛᱮ ᱛᱚᱦᱚᱫ ᱦᱟᱲᱟᱜ ᱟᱢ ᱜᱮ ᱥᱟᱦᱟᱣ ᱦᱩᱭᱩᱜ ᱛᱟᱢᱟ᱾ ᱮᱱᱠᱷᱟᱱ ᱟᱢ ᱜᱮ ᱡᱚᱠᱷᱚᱱ ᱚᱱᱟ ᱛᱟᱲᱟᱢ ᱰᱟᱦᱟᱨ ᱛᱮᱭᱟᱨ ᱛᱮ ᱯᱟᱲᱟᱣ ᱟᱢᱟ, ᱛᱟᱦᱞᱮ ᱠᱷᱟᱱ ᱟᱢ ᱟᱨ ᱟᱢ ᱟᱹᱵᱤᱱ ᱵᱟᱱᱟ ᱦᱚᱲ ᱧᱟᱯᱟᱢ ᱨᱚᱯᱚᱲ ᱜᱟᱞᱢᱟᱨᱟᱣ ᱞᱟᱹᱜᱤᱫ ᱢᱤᱫ ᱩᱰᱟᱹᱝ ᱚᱠᱛᱚ ᱵᱟᱢ ᱧᱟᱢᱟ᱾ ᱤᱧᱤᱧ ᱢᱮᱛᱟᱢ ᱠᱟᱱᱟ ᱵᱚᱭᱦᱟ, ᱟᱢ ᱟᱢ ᱥᱟᱞᱟᱜ ᱨᱚᱯᱚᱲ ᱠᱟᱛᱮ ᱧᱮᱞ ᱢᱮ, ᱛᱤᱱᱟᱹᱜ ᱱᱟᱯᱟᱭᱮᱢ ᱟᱹᱭᱠᱟᱹᱣᱟ᱾ ᱯᱷᱳᱱ ᱛᱮ ᱥᱟᱨᱟ ᱜᱷᱟᱹᱲᱤᱢ ᱨᱚᱯᱚᱲ ᱠᱟᱱᱟ, ᱪᱮᱫ ᱮᱢ ᱧᱟᱢ ᱮᱫᱟ ᱵᱟᱹᱧ ᱵᱟᱲᱟᱭᱟ, ᱢᱮᱱᱠᱷᱟᱱ ᱟᱢ ᱛᱮ ᱟᱢ ᱥᱟᱞᱟᱜ ᱨᱚᱯᱚᱲ ᱠᱟᱛᱮ ᱧᱮᱞ ᱢᱮ, ᱟᱢ ᱴᱷᱮᱱ ᱟᱹᱰᱤ ᱜᱟᱱ ᱥᱤᱠᱷᱱᱟᱹᱛ ᱮᱢ ᱧᱟᱢᱟ᱾ ᱤᱧ ᱠᱟᱛᱷᱟᱧ ᱮᱢᱟᱢ ᱠᱟᱱᱟ᱾ ᱩᱭᱦᱟᱹᱨ ᱠᱟᱛᱮ ᱧᱮᱞ ᱢᱮ, ᱟᱢ ᱛᱤᱱᱟᱹᱜ ᱦᱚᱲᱟᱜ ᱯᱨᱚᱵᱞᱮᱢ ᱨᱮᱱᱟᱜ ᱥᱚᱞᱤᱭᱩᱥᱚᱱ ᱮᱢ ᱮᱢ ᱟᱠᱟᱫ ᱠᱚᱣᱟ ᱟᱨ ᱦᱚᱲ ᱠᱚ ᱥᱟᱠᱥᱮᱥ ᱟᱠᱟᱱᱟ᱾ ᱚᱱᱠᱟ ᱜᱮ ᱟᱢ ᱟᱢ ᱥᱟᱞᱟᱜ ᱨᱚᱯᱚᱲ ᱢᱮ, ᱮᱴᱟᱜ ᱦᱚᱲ ᱡᱟᱦᱟᱸ ᱥᱚᱞᱤᱭᱩᱥᱚᱱ ᱮ ᱮᱢ ᱫᱟᱲᱮᱭᱟᱜᱼᱟ, ᱚᱱᱟ ᱠᱷᱚᱱ ᱫᱚ ᱟᱢ ᱟᱹᱰᱤ ᱵᱮᱴᱟᱨ ᱥᱚᱞᱤᱭᱩᱥᱚᱱ ᱮᱢ ᱮᱢ ᱫᱟᱲᱮᱭᱟᱜᱼᱟ᱾ ᱟᱢ ᱢᱤᱫ ᱫᱷᱟᱣ ᱟᱢ ᱛᱮ ᱠᱩᱠᱞᱤ ᱨᱚᱯᱚᱲ ᱠᱟᱛᱮ ᱧᱮᱞ ᱢᱮ, ᱟᱢ ᱴᱷᱮᱱ ᱛᱤᱱᱟᱹᱜ ᱫᱟᱢᱟᱱ ᱛᱮᱞᱟ ᱢᱮᱱᱟᱜ ᱟᱠᱟᱫᱟ᱾ ᱟᱢᱟᱜ ᱱᱩᱱᱟᱹᱜ ᱟᱹᱠᱤᱞ ᱫᱚ ᱢᱮᱱᱟᱜ ᱜᱮᱭᱟ ᱵᱚᱭᱦᱟ, ᱟᱢ ᱥᱟᱠᱥᱮᱥ ᱞᱟᱹᱜᱤᱫ ᱮᱴᱟᱜ ᱦᱚᱲ ᱫᱚ ᱵᱟᱭ ᱞᱟᱹᱠᱛᱤᱜᱼᱟ, ᱟᱢ ᱜᱮᱢ ᱫᱟᱲᱮᱭᱟᱜᱼᱟ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾